ᱠᱷᱮᱨᱣᱟᱲ ᱵᱤᱨ ᱜᱟᱭᱟᱱ ᱯᱩᱛᱷᱤ ᱨᱮᱭᱟᱜ ᱛᱮᱦᱮᱧ ᱫᱚ ᱯᱩᱱ ᱡᱚᱠᱷᱮᱡ ᱵᱚᱱ ᱧᱮᱞᱟ᱾ ᱱᱚᱣᱟ ᱨᱮ ᱚᱞ ᱟᱠᱟᱱᱟ, ᱵᱩᱨᱩ ᱨᱮ ᱠᱩᱞ ᱵᱷᱩᱜᱟᱹᱜ ᱨᱮ ᱜᱚᱢᱠᱮ ᱮᱨᱟ ᱥᱤᱱᱜᱤ ᱢᱮᱱᱟᱭ ᱴᱷᱮᱱ ᱠᱩᱞ ᱠᱤᱱ ᱥᱮᱴᱮᱨᱮᱱᱟ᱾ ᱩᱱ ᱡᱚᱦᱚᱜ ᱠᱩᱞ ᱠᱤᱱ ᱧᱮᱞ ᱠᱮᱜᱼᱟ, ᱫᱷᱤᱨᱤ ᱛᱮ ᱵᱷᱩᱜᱟᱹᱜ ᱮᱥᱮᱫ ᱟᱠᱟᱱᱟ᱾ ᱫᱷᱤᱨᱤ ᱠᱤᱱ ᱚᱪᱚᱜ ᱜᱚᱫ ᱠᱟᱫᱼᱟ᱾ ᱦᱟᱦᱟᱲᱟ ᱜᱮ ᱵᱟᱞᱮ ᱜᱤᱫᱽᱨᱟᱹ ᱨᱟᱜ ᱠᱤᱱ ᱟᱸᱡᱚᱢ ᱠᱮᱫ, ᱚᱣᱟ, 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 ᱟᱹᱰᱤ ᱫᱷᱟᱣ᱾ ᱠᱩᱞ ᱠᱤᱱ ᱟᱛᱮᱱ ᱠᱟᱛᱮ ᱟᱹᱠᱤᱱ ᱟᱹᱠᱤᱱ ᱠᱤᱱ ᱧᱮᱯᱮᱞᱮᱱᱟ᱾ ᱪᱮᱫ ᱠᱚᱪᱚ ᱠᱤᱱ ᱞᱟᱹᱯᱟᱹᱭᱮᱱᱟ, ᱟᱨᱦᱚᱸ ᱠᱤᱱ ᱟᱛᱮᱱ ᱠᱮᱜᱼᱟ᱾ ᱨᱟᱹᱥᱠᱟᱹ ᱛᱮ ᱵᱷᱩᱜᱟᱹᱜ ᱥᱮᱫ ᱠᱚᱭᱚᱜ ᱟᱛᱮ ᱠᱤᱱ ᱫᱩᱲᱩᱵ ᱦᱟᱹᱯᱤᱭᱮᱱᱟ᱾ ᱥᱤᱱᱜᱤ ᱵᱟᱞᱮ ᱜᱤᱫᱽᱨᱟᱹ ᱦᱚᱵᱚᱨ ᱠᱟᱛᱮ ᱫᱩᱣᱟᱹᱨ ᱛᱮ ᱚᱰᱚᱠ ᱠᱟᱛᱮ ᱜᱤᱫᱽᱨᱟᱹ ᱪᱚᱜ ᱟᱛᱮ, "ᱵᱟᱵᱟ ᱫᱷᱚᱱᱛᱤᱧ, ᱧᱮᱞ ᱠᱮᱫ ᱢᱤᱭᱟᱹᱧ᱾" ᱟᱨᱦᱚᱸ ᱚᱰᱚᱠ ᱧᱚᱜ ᱠᱟᱛᱮ ᱠᱩᱞ ᱧᱮᱞ ᱧᱟᱢ ᱠᱟᱛᱮ, "ᱵᱟᱵᱟ, ᱪᱤᱞᱤ ᱪᱚ?" ᱟᱫᱚᱭ ᱵᱚᱞᱚ ᱨᱩᱣᱟᱹᱲᱮᱱᱟ᱾ ᱠᱩᱞ ᱠᱤᱱ ᱟᱸᱰᱨᱟᱣ ᱟᱛᱮ ᱠᱤᱱ ᱫᱚᱱ ᱵᱟᱲᱟ ᱠᱮᱜᱼᱟ᱾ ᱠᱩᱞ ᱮᱸᱜᱟ ᱫᱚᱭ ᱧᱤᱨ ᱮᱱᱟ ᱟᱨ ᱠᱩᱞ ᱟᱯᱟᱛ ᱫᱚ ᱫᱩᱣᱟᱹᱨ ᱥᱩᱨ ᱨᱮᱭ ᱫᱩᱲᱩᱵ ᱮᱱᱟ᱾ ᱦᱟᱱᱛᱮ ᱱᱟᱛᱮ ᱵᱚᱛᱚᱨ ᱜᱮᱭ ᱵᱮᱸᱜᱮᱫ ᱵᱟᱲᱟ ᱠᱮᱜᱼᱟ᱾ ᱟᱫᱚ ᱦᱳᱭᱮ ᱥᱮᱨᱮᱧᱮᱜᱼᱟ᱾ ᱥᱟᱹᱨᱤᱜᱮ, ᱥᱟᱹᱨᱤᱜᱮ ᱫᱷᱚᱨᱢᱚ, ᱟᱢ ᱫᱚ ᱢᱮᱱᱟᱢ ᱜᱮᱭᱟ᱾ ᱚᱱᱟ ᱛᱮᱜᱮ ᱱᱩᱢᱤᱱ ᱢᱟᱨᱟᱝ ᱫᱷᱟᱹᱨᱛᱤ ᱪᱟᱹᱞᱩᱜ ᱠᱟᱱᱟ᱾ ᱦᱩᱰᱤᱧ ᱢᱟᱨᱟᱝ ᱛᱤᱱᱟᱹᱜ ᱛᱤᱱᱟᱹᱜ ᱡᱤᱣᱤ ᱠᱚ ᱢᱮᱱᱟᱜ ᱠᱚᱣᱟ, ᱡᱚᱛᱚ ᱠᱚᱜᱮ ᱱᱟᱭᱟᱱ ᱢᱮᱫ ᱛᱮᱢ ᱧᱮᱞ ᱥᱟᱢᱴᱟᱣᱮᱫ ᱠᱚᱣᱟ᱾ ᱡᱤᱣᱤ ᱠᱚ ᱢᱩᱫᱽᱨᱮ ᱢᱟᱨᱟᱝ ᱠᱚ ᱦᱩᱰᱤᱧ ᱠᱚ ᱪᱮᱛᱟᱱ ᱨᱮ ᱟᱠᱚ ᱞᱟᱹᱜᱤᱫ ᱟᱠᱚ ᱠᱩᱥᱤ ᱧᱮᱢᱮᱫ ᱠᱚ ᱧᱮᱞᱮᱜᱼᱟ᱾ ᱢᱮᱱᱫᱚ ᱩᱱᱠᱩ ᱦᱩᱰᱤᱧ ᱠᱚᱦᱚᱸ ᱢᱟᱨᱟᱝ ᱠᱚ ᱛᱟᱞᱟᱨᱮ ᱚᱱᱠᱟᱜᱮ ᱢᱮᱱᱟᱜ ᱠᱚᱜᱮᱭᱟ, ᱵᱟᱠᱚ ᱥᱤᱫᱚᱜ ᱠᱟᱱᱟ᱾ ᱠᱩᱞ ᱮᱸᱜᱟ ᱚᱠᱟ ᱠᱷᱚᱱ ᱪᱚ ᱢᱤᱫᱴᱟᱝ ᱜᱷᱮᱸᱴ ᱮ ᱟᱹᱜᱩ ᱠᱮᱜᱼᱟ, ᱵᱷᱩᱜᱟᱹᱜ ᱨᱮᱭ ᱥᱟᱢᱵᱟᱣ ᱜᱚᱫ ᱠᱟᱫᱼᱟ᱾ ᱟᱫᱚ ᱵᱟᱭᱟᱨ ᱠᱩᱞ ᱜᱮ ᱜᱩᱥᱟᱹᱣ ᱧᱚᱜ ᱠᱟᱛᱮ ᱫᱟᱱᱟᱝ ᱨᱮᱠᱤᱱ ᱞᱟᱢᱵᱮᱫ ᱦᱟᱹᱯᱤᱭᱮᱱᱟ᱾ ᱟᱫᱚ ᱦᱳᱭᱮ ᱥᱮᱨᱮᱧᱮᱜᱼᱟ᱾ ᱥᱟᱹᱨᱤᱜᱮ, ᱥᱟᱹᱨᱤᱜᱮ ᱫᱷᱚᱨᱢᱚ, ᱟᱢ ᱫᱚ ᱢᱮᱱᱟᱢ ᱜᱮᱭᱟ᱾ ᱟᱢᱟᱜ ᱫᱟᱭᱟ ᱢᱟᱭᱟ ᱦᱚᱸᱛᱟᱢ ᱦᱟᱦᱟᱲᱟᱱ ᱜᱮᱭᱟ᱾ ᱦᱩᱰᱤᱧ ᱠᱚ ᱞᱟᱹᱜᱤᱫ ᱛᱮ ᱟᱢ ᱫᱚᱢ ᱵᱮᱸᱜᱮᱫ ᱟᱠᱟᱫ ᱜᱮᱭᱟ᱾ ᱦᱟᱦᱟᱲᱟ ᱜᱮ ᱢᱟᱭᱟ ᱫᱚᱲ ᱛᱮᱢ ᱫᱩᱜ ᱫᱚᱦᱚᱭᱮᱫ ᱠᱚᱣᱟ᱾ ᱢᱟᱹᱱᱢᱤ ᱠᱚ ᱛᱟᱞᱟᱨᱮ ᱢᱟᱹᱱᱢᱤ ᱦᱚᱯᱚᱱ ᱟᱸᱫᱟᱜ ᱛᱟᱣᱟᱜ, ᱢᱟᱹᱱᱢᱤ ᱠᱟᱛᱮ ᱛᱟᱦᱮᱱ ᱨᱮᱭᱟᱜ ᱫᱤᱥᱟᱹ ᱵᱟᱹᱱᱩᱜ ᱟᱱᱟ᱾ ᱢᱮᱱᱫᱚ ᱩᱱᱠᱩ ᱫᱩᱜ ᱠᱚ ᱞᱟᱹᱜᱤᱫ ᱢᱟᱭᱟ ᱛᱟᱢ ᱚᱱᱠᱟᱱᱟ, ᱠᱩᱞ ᱚᱲᱟᱜ ᱨᱮ ᱢᱟᱹᱱᱢᱤ ᱵᱤᱨᱫᱚ ᱡᱟᱱᱟᱢᱮᱢ ᱮᱢᱟᱫᱮ᱾ ᱥᱤᱱᱜᱤ ᱜᱤᱫᱽᱨᱟᱹ ᱦᱚᱵᱚᱨ ᱟᱛᱮ ᱜᱷᱮᱸᱴ ᱥᱟᱵ ᱠᱟᱛᱮ ᱵᱷᱩᱜᱟᱹᱜ ᱫᱩᱣᱟᱹᱨ ᱨᱮ, ᱠᱩᱞ ᱟᱭᱳ ᱠᱩᱞ ᱵᱟᱵᱟ ᱡᱚᱦᱟᱨ, ᱟᱹᱵᱤᱱᱟᱜ ᱫᱟᱭᱟ ᱟᱨ ᱢᱟᱭᱟ ᱫᱚ ᱥᱟᱹᱨᱤᱜᱮ ᱦᱟᱦᱟᱲᱟ ᱜᱮᱭᱟ᱾ ᱟᱹᱵᱤᱱ ᱫᱚ ᱠᱩᱞ ᱫᱚᱵᱤᱱ ᱵᱟᱝ ᱠᱟᱱᱟ, ᱟᱹᱵᱤᱱ ᱫᱚ ᱫᱷᱚᱨᱢᱚ ᱜᱮ᱾ ᱮᱱᱛᱮᱫ ᱡᱚᱢᱟᱜ ᱦᱚᱸ ᱡᱚᱢᱟᱜ ᱵᱤᱱ ᱟᱹᱜᱩᱣᱟᱫ ᱞᱤᱧᱟ᱾ ᱟᱹᱵᱤᱱ ᱫᱚ ᱤᱧᱨᱤᱱ ᱫᱷᱚᱨᱢᱚ ᱟᱭᱳ ᱟᱨ ᱫᱷᱚᱨᱢᱚ ᱵᱟᱵᱟ ᱜᱮ᱾ ᱟᱭᱳ ᱵᱟᱵᱟ ᱠᱤᱱ, ᱟᱹᱵᱤᱱᱟᱜ ᱩᱱᱟᱹᱜ ᱫᱟᱭᱟ᱾ ᱫᱟᱭᱟ ᱠᱚᱜ ᱵᱤᱱ, ᱵᱟᱞᱮ ᱵᱟᱵᱟ ᱛᱤᱧ ᱛᱷᱩᱢᱟᱭ ᱵᱤᱱ, ᱵᱮᱥᱛᱮ ᱵᱟᱲᱮ ᱦᱟᱨᱟ ᱠᱚᱜ ᱢᱟ᱾ ᱨᱟᱜ ᱨᱟᱜ ᱟᱛᱮ, ᱡᱤᱛᱟᱹ ᱛᱤᱧ ᱢᱟ ᱵᱟᱹᱧ ᱧᱮᱞ ᱧᱟᱢᱮ ᱠᱟᱱᱟ, ᱵᱟᱝ ᱫᱚ ᱢᱮᱱᱟᱭ ᱵᱟᱝ ᱫᱚ ᱵᱟᱝ, ᱚᱠᱟ ᱦᱚᱸ ᱵᱟᱹᱧ ᱵᱩᱡᱷᱟᱹᱣᱮᱜᱼᱟ᱾ ᱮ ᱫᱷᱚᱨᱢᱚ, ᱠᱩᱞ ᱟᱭᱳ ᱠᱩᱞ ᱵᱟᱵᱟ, ᱪᱮᱫ ᱪᱚ ᱦᱩᱭᱩᱜ ᱪᱮᱫ ᱪᱚ ᱵᱟᱝ, ᱵᱟᱹᱧ ᱵᱩᱡᱷᱟᱹᱣᱮᱜᱼᱟ᱾ ᱟᱹᱞᱤᱧᱟᱜ ᱵᱩᱜᱤ ᱵᱟᱹᱲᱤᱡ ᱟᱹᱵᱤᱱ ᱜᱮ ᱵᱟᱰᱟᱭ ᱵᱤᱱ᱾ ᱱᱚᱰᱮ ᱯᱩᱱ ᱡᱚᱠᱷᱮᱡ ᱫᱚ ᱪᱟᱵᱟᱭᱮᱱᱟ᱾ ᱱᱤᱭᱟᱹ ᱛᱟᱭᱚᱢ ᱢᱚᱬᱮ ᱡᱚᱠᱷᱮᱡ ᱵᱚᱱ ᱧᱮᱞᱟ, ᱚᱱᱟ ᱫᱚ ᱫᱟᱨᱟᱭ ᱵᱷᱤᱰᱤᱭᱳ ᱨᱮ᱾